ᱜᱚᱢᱠᱮ, ᱢᱟᱥᱮ ᱱᱚᱰᱮ ᱪᱮᱫ ᱠᱷᱟᱹᱛᱤᱨ ᱛᱮᱦᱮᱧ ᱯᱩᱛᱲᱟᱹ ᱯᱮ ᱨᱟᱯᱟᱜ ᱠᱮᱜᱼᱟ, ᱚᱱᱟ ᱠᱷᱟᱹᱛᱤᱨ ᱜᱮ ᱠᱟᱹᱴᱤᱡ ᱞᱟᱹᱭ ᱧᱚᱜ ᱵᱤᱱ ᱥᱮ᱾ ᱞᱟᱦᱟᱛᱮ ᱡᱚᱦᱟᱨ᱾ ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱯᱨᱮᱥᱤᱰᱮᱱᱴ᱾ ᱟᱫᱚ ᱛᱮᱦᱮᱧ ᱤᱝᱨᱮᱡᱤ ᱢᱟᱹᱦᱤᱛ 2/5/2022 ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱦ୍ᱣᱟᱱ ᱛᱮ ᱵᱷᱟᱨᱚᱛ ᱨᱮᱭᱟᱜ ᱢᱚᱬᱮ ᱜᱚᱴᱟᱝ ᱨᱟᱡᱽ ᱥᱟᱶ ᱱᱮᱯᱟᱞ, ᱵᱷᱩᱴᱟᱱ, ᱵᱟᱝᱞᱟᱫᱮᱥ ᱨᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱪᱟᱞᱟᱜ ᱠᱟᱱᱟ᱾ ᱟᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱ ᱟᱵᱚ ᱟᱹᱫᱤᱵᱟᱹᱥᱤ ᱠᱚᱣᱟᱜ ᱜᱟᱲ ᱡᱷᱟᱲᱠᱷᱚᱸᱰ ᱨᱟᱡᱽ ᱨᱮ ᱥᱟᱱᱛᱟᱲᱤ ᱨᱟᱡᱽ ᱵᱷᱟᱥᱟ ᱦᱩᱭᱩᱜ ᱞᱟᱹᱜᱤᱫ 30 ᱮᱯᱨᱤᱞ ᱨᱟᱸᱪᱤ ᱪᱟᱞᱚ ᱠᱤᱱ ᱰᱟᱠᱨᱟ ᱞᱟᱜᱼᱟ᱾ ᱟᱨ 30 ᱮᱯᱨᱤᱞ ᱨᱟᱸᱪᱤ ᱪᱟᱞᱚ ᱠᱤᱱ ᱰᱟᱠᱨᱟ ᱞᱟᱜᱼᱟ᱾ ᱢᱮᱱᱠᱷᱟᱱ ᱦᱮᱢᱚᱱᱛᱚ ᱥᱚᱨᱠᱟᱨ ᱡᱮ ᱟᱹᱫᱤᱵᱟᱹᱥᱤ ᱵᱤᱨᱳᱫᱷᱤ ᱥᱚᱨᱠᱟᱨ, ᱱᱩᱭ ᱢᱤᱫ ᱫᱤᱱ ᱫᱤᱱ ᱛᱮ, ᱢᱟᱱᱮ 29/4/2022 ᱦᱤᱞᱳᱜ 11:30 ᱨᱮ ᱮᱥᱰᱤᱳ ᱴᱷᱮᱱ, ᱮᱥᱰᱤᱳ ᱢᱟᱫᱽᱫᱷᱚᱢ ᱛᱮ ᱥᱟᱞᱠᱷᱟᱱ ᱢᱩᱨᱢᱩ ᱴᱷᱮᱱ ᱦᱳᱣᱟᱴᱥᱮᱯ ᱛᱮ ᱪᱤᱴᱷᱤ ᱠᱚ ᱵᱷᱮᱡᱟ ᱠᱮᱜᱼᱟ ᱡᱮ ᱡᱷᱟᱲᱠᱷᱚᱸᱰ ᱨᱟᱡᱽ ᱨᱮ ᱡᱟᱦᱟᱸ ᱟᱯᱮ ᱨᱟᱞᱤ ᱢᱮᱱᱟᱜᱼᱟ, ᱚᱱᱟ ᱨᱟᱞᱤ ᱫᱚ ᱵᱟᱭ ᱦᱩᱭ ᱫᱟᱲᱮᱭᱟᱜᱼᱟ ᱠᱳᱨᱳᱱᱟ ᱠᱟᱨᱚᱱ ᱛᱮ᱾ ᱟᱫᱚ ᱱᱚᱜᱼᱚ ᱱᱚᱝᱠᱟ ᱠᱳᱨᱳᱱᱟ ᱵᱟᱦᱱᱟ ᱠᱟᱛᱮ ᱟᱵᱚ ᱟᱹᱫᱤᱵᱟᱹᱥᱤ ᱜᱚᱜᱚᱡ ᱞᱟᱹᱜᱤᱫ ᱦᱮᱢᱚᱱᱛᱚ ᱥᱚᱨᱮᱱ ᱥᱚᱨᱠᱟᱨ ᱯᱩᱨᱟᱹᱭ ᱪᱷᱩᱴᱟᱹᱣ ᱟᱠᱟᱱᱟ᱾ ᱟᱫᱚ ᱚᱱᱟ ᱠᱷᱟᱹᱛᱤᱨ ᱛᱮ ᱟᱡᱟᱜ ᱵᱤᱨᱳᱫᱷ ᱯᱨᱚᱫᱚᱨᱥᱚᱱ ᱦᱩᱭᱮᱱᱟ᱾ ᱟᱨ ᱱᱚᱰᱮ ᱟᱵᱚ ᱠᱚᱨᱚᱧᱡᱤᱭᱟᱹ ᱵᱞᱚᱠ ᱨᱮᱭᱟᱜ ᱠᱩᱲᱤᱯᱩᱥ ᱜᱨᱟᱢ ᱯᱚᱧᱪᱟᱭᱮᱛ ᱠᱟᱫᱚᱲᱤᱭᱟᱹ ᱟᱹᱛᱩ ᱨᱮ ᱯᱩᱛᱲᱟᱹ ᱡᱮᱨᱮᱫ ᱦᱩᱭᱮᱱᱟ᱾ ᱟᱫᱚ ᱱᱚᱣᱟ ᱨᱮ ᱦᱮᱢᱚᱱᱛᱚ ᱥᱚᱨᱮᱱ ᱡᱮ ᱪᱮᱫᱟᱜ ᱠᱳᱨᱳᱱᱟ ᱵᱟᱦᱱᱟ ᱠᱮᱜᱼᱟ, ᱱᱚᱣᱟ ᱦᱚᱸ ᱞᱟᱦᱟᱛᱮ 2020 ᱢᱚᱥᱤᱦᱟ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ ᱱᱩᱠᱤᱱ 2020 ᱢᱚᱥᱤᱦᱟ ᱨᱮᱜᱮ ᱡᱷᱟᱲᱠᱷᱚᱸᱰ ᱨᱮ ᱥᱟᱱᱛᱟᱲᱤ ᱨᱟᱡᱽᱵᱷᱟᱥᱟ ᱦᱩᱭᱩᱜ ᱞᱟᱹᱜᱤᱫ ᱛᱮ ᱟᱹᱠᱤᱱ ᱢᱤᱫᱴᱟᱝ ᱨᱟᱥᱴᱨᱚᱯᱚᱛᱤ ᱴᱷᱮᱱ ᱪᱤᱴᱷᱤ ᱠᱤᱱ ᱚᱞ ᱞᱟᱜᱼᱟ᱾ ᱟᱫᱚ ᱚᱱᱟᱨᱮ ᱨᱟᱥᱴᱨᱚᱯᱚᱛᱤ ᱦᱚᱸ ᱥᱚᱦᱚᱢᱚᱛ ᱮ ᱮᱢ ᱠᱮᱜᱼᱟ, ᱜᱨᱤᱦᱚ ᱢᱚᱱᱛᱨᱟᱞᱚᱭ ᱦᱚᱸ ᱱᱚᱣᱟ ᱨᱮᱭᱟᱜ ᱪᱤᱴᱷᱤ, ᱢᱟᱱᱮ ᱨᱤᱯᱞᱟᱭ ᱮᱢ ᱠᱮᱜᱼᱟᱭ ᱡᱮ ᱥᱟᱞᱠᱷᱟᱱ ᱢᱩᱨᱢᱩ ᱴᱷᱮᱱ ᱡᱮ ᱱᱚᱣᱟ ᱡᱩᱫᱤ ᱡᱷᱟᱲᱠᱷᱚᱸᱰ ᱨᱮ ᱥᱟᱱᱛᱟᱲᱤ ᱨᱟᱡᱽᱵᱷᱟᱥᱟ ᱦᱩᱭᱩᱜᱼᱟ, ᱤᱱᱟᱹ ᱠᱷᱟᱱ ᱫᱚ ᱦᱮᱢᱚᱱᱛ ᱥᱚᱨᱠᱟᱨ ᱡᱩᱫᱤ ᱤᱪᱪᱷᱟᱹᱭᱟᱭ, ᱮᱱᱠᱷᱟᱱ ᱦᱩᱭ ᱫᱟᱲᱮᱭᱟᱜᱼᱟ᱾ ᱟᱫᱚ ᱱᱚᱣᱟ ᱞᱟᱹᱜᱤᱫ ᱛᱮ ᱢᱟᱲᱟᱝ ᱡᱟᱦᱟᱸᱭ ᱛᱟᱦᱮᱸ ᱞᱮᱱᱟ ᱫᱨᱚᱯᱚᱫᱤ ᱢᱩᱨᱢᱩ ᱜᱚᱵᱷᱚᱨᱱᱚᱨ, ᱩᱱᱤ ᱴᱷᱮᱱ ᱦᱚᱸ ᱜᱚᱢᱠᱮ ᱥᱟᱞᱠᱷᱟᱱ ᱢᱩᱨᱢᱩ ᱪᱤᱴᱷᱤ ᱵᱷᱮᱡᱟ ᱞᱟᱜᱼᱟᱭ᱾ ᱢᱮᱱᱠᱷᱟᱱ ᱫᱨᱚᱯᱚᱫᱤ ᱢᱩᱨᱢᱩ ᱦᱚᱸ ᱦᱮᱢᱚᱱᱛᱚ ᱴᱷᱮᱱ ᱪᱤᱴᱷᱤ ᱵᱷᱮᱡᱟ ᱠᱮᱜᱼᱟ ᱡᱮ ᱟᱢ ᱡᱷᱟᱲᱠᱷᱚᱸᱰ ᱨᱮ ᱟᱹᱫᱤᱵᱟᱹᱥᱤ ᱠᱚᱣᱟᱜ ᱜᱟᱲ ᱠᱟᱱᱟ ᱟᱨ ᱡᱷᱟᱲᱠᱷᱚᱸᱰ ᱨᱮ ᱟᱢ ᱥᱟᱱᱛᱟᱲᱤ ᱨᱟᱡᱽᱵᱷᱟᱥᱟ ᱦᱩᱭ ᱦᱚᱪᱚᱭ ᱢᱮ᱾ ᱟᱫᱚ ᱱᱚᱣᱟ ᱞᱟᱹᱜᱤᱫ ᱛᱮ ᱟᱹᱰᱤ ᱫᱷᱟᱣ ᱪᱤᱴᱷᱤ ᱮᱢᱟᱫᱮ ᱨᱮᱦᱚᱸ ᱜᱮ ᱱᱩᱭ ᱦᱮᱢᱚᱱᱛᱚ ᱥᱚᱨᱮᱱ ᱡᱮ ᱚᱱᱟ ᱡᱟᱭᱜᱟ ᱨᱮ ᱥᱟᱱᱛᱟᱲᱤ ᱯᱟᱹᱨᱥᱤ ᱵᱟᱭ ᱟᱸᱜᱚᱪ ᱞᱟᱜᱼᱟ᱾ ᱟᱫᱚ ᱚᱱᱟ ᱠᱷᱟᱹᱛᱤᱨ ᱛᱮ 30 ᱮᱯᱨᱤᱞ ᱨᱟᱸᱪᱤ ᱪᱟᱞᱚ ᱰᱟᱠᱨᱟᱭᱮᱱᱟ᱾ ᱟᱫᱚ ᱚᱱᱟ ᱡᱟᱦᱟᱸ ᱰᱟᱠᱨᱟ ᱫᱚ ᱢᱟᱲᱟᱝ ᱠᱷᱚᱱ ᱜᱮ ᱱᱚᱰᱮ ᱦᱮᱢᱚᱱᱛᱚ ᱥᱚᱨᱮᱱ ᱴᱷᱮᱱ ᱦᱚᱸ ᱪᱤᱴᱷᱤ ᱥᱟᱞᱠᱷᱟᱱ ᱢᱩᱨᱢᱩᱭ ᱵᱷᱮᱡᱟ ᱞᱟᱜᱼᱟ, ᱚᱱᱟ ᱥᱟᱶᱛᱮ ᱨᱟᱺᱪᱤ ᱨᱮᱱ ᱯᱨᱚᱥᱟᱥᱚᱱ ᱴᱷᱮᱱ ᱦᱚᱸ ᱱᱚᱣᱟ ᱨᱮᱭᱟᱜ ᱪᱤᱴᱷᱤ ᱵᱷᱮᱡᱟ ᱞᱟᱜᱼᱟᱭ ᱡᱮ ᱟᱞᱮ ᱨᱟᱺᱪᱤ ᱨᱮᱭᱟᱜ ᱢᱚᱨᱟᱵᱟᱫᱤ ᱢᱚᱭᱫᱟᱱ ᱨᱮ ᱢᱤᱴᱤᱝ ᱦᱩᱭᱩᱜᱼᱟ ᱟᱨ ᱟᱞᱮ ᱱᱚᱰᱮ ᱞᱮ ᱨᱟᱹᱞᱤᱭᱟ, ᱢᱤᱴᱤᱝ ᱟᱞᱮ ᱢᱮᱱᱛᱮ᱾ ᱟᱫᱚ ᱢᱮᱱᱠᱷᱟᱱ ᱚᱱᱟ ᱦᱚᱸ ᱩᱱᱤ ᱴᱟᱴᱠᱟ ᱜᱮ ᱱᱟᱠᱚᱪ ᱠᱮᱜᱼᱟᱭ᱾ ᱟᱫᱚ ᱱᱚᱜᱼᱚ ᱱᱚᱝᱠᱟ ᱟᱵᱚ ᱱᱚᱰᱮ ᱵᱚ ᱵᱟᱲᱟᱭᱮᱜᱼᱟ ᱡᱮ ᱦᱮᱢᱚᱱᱛᱚ ᱥᱚᱨᱮᱱ ᱫᱚ ᱯᱩᱨᱟᱹ ᱟᱹᱫᱤᱵᱟᱹᱥᱤ ᱫᱷᱟᱹᱨᱛᱤ ᱨᱮᱱ ᱟᱹᱫᱤᱵᱟᱹᱥᱤ ᱵᱤᱨᱳᱫᱷᱤ ᱥᱚᱨᱠᱟᱨ ᱠᱟᱱᱟᱭ᱾ ᱱᱩᱭ ᱫᱚ ᱟᱹᱫᱤᱵᱟᱹᱥᱤ ᱠᱚᱣᱟᱜ ᱨᱤᱡᱟᱨᱵᱷ ᱥᱤᱴ ᱛᱮ ᱫᱟᱲᱮ ᱟᱠᱟᱱᱟᱭ, ᱢᱮᱱᱠᱷᱟᱱ ᱟᱹᱫᱤᱵᱟᱹᱥᱤ ᱞᱟᱹᱜᱤᱫ ᱵᱷᱟᱹᱞᱟᱹᱭ ᱫᱚ ᱵᱟᱭ ᱠᱟᱹᱢᱤ ᱠᱟᱱᱟ᱾ ᱟᱫᱚ ᱚᱱᱟ ᱦᱤᱥᱟᱹᱵ ᱛᱮ ᱡᱮ ᱟᱞᱮ ᱯᱩᱨᱟᱹ ᱢᱚᱬᱮ ᱜᱚᱴᱟᱝ ᱨᱟᱡᱽ ᱥᱟᱶ ᱱᱮᱯᱟᱞ, ᱵᱷᱩᱴᱟᱱ, ᱵᱟᱝᱞᱟᱫᱮᱥ ᱨᱮ ᱯᱩᱨᱟᱹ ᱞᱮ ᱵᱤᱨᱳᱫᱷᱮ ᱠᱟᱱᱟ᱾ ᱡᱟᱦᱟᱸ 29 ᱛᱟᱹᱨᱤᱠᱷ ᱨᱮ 11:30 ᱨᱮ ᱜᱚᱢᱠᱮ ᱴᱷᱮᱱ ᱪᱤᱴᱷᱤ ᱦᱮᱡ ᱮᱱᱟ ᱡᱮ ᱱᱚᱰᱮ ᱟᱯᱮ ᱢᱤᱴᱤᱝ ᱵᱟᱯᱮ ᱠᱚᱨᱟᱣ ᱫᱟᱲᱮᱭᱟᱜᱼᱟ ᱠᱚᱨᱳᱱᱟ ᱠᱟᱨᱚᱱ ᱛᱮ᱾ ᱢᱮᱱᱠᱷᱟᱱ ᱚᱱᱟ ᱢᱟᱲᱟᱝ ᱨᱮ, ᱯᱮ ᱫᱤᱱ ᱢᱟᱲᱟᱝ ᱨᱮ ᱟᱥᱟᱢ ᱨᱤᱱ, ᱟᱵᱚ ᱡᱷᱟᱲᱠᱷᱚᱸᱰ ᱨᱤᱱ ᱟᱹᱫᱤᱵᱟᱹᱥᱤ ᱜᱮ, ᱥᱟᱱᱛᱟᱲ ᱜᱮ ᱟᱥᱟᱢ ᱨᱮ ᱢᱮᱱᱟᱜ ᱠᱚᱣᱟ, ᱩᱱᱠᱩ ᱫᱚ ᱴᱨᱮᱱ ᱛᱮ ᱦᱮᱡ ᱠᱟᱛᱮ ᱨᱟᱺᱪᱤ ᱠᱚ ᱥᱮᱴᱮᱨ ᱞᱮᱱᱟ᱾ ᱫᱩᱠ ᱨᱮᱭᱟᱜ ᱵᱤᱥᱚᱭ, ᱢᱮᱱᱠᱷᱟᱱ ᱩᱱᱤ ᱚᱱᱟ ᱠᱚᱨᱳᱱᱟ ᱵᱟᱦᱱᱟ ᱠᱮᱜᱼᱟᱭ᱾ ᱟᱨ ᱢᱮᱱᱠᱷᱟᱱ ᱚᱱᱟ ᱢᱟᱲᱟᱝ ᱜᱮ, ᱚᱱᱟ 10 ᱮᱯᱨᱤᱞ ᱡᱟᱦᱟᱸ ᱨᱟᱢ ᱱᱚᱵᱚᱢᱤ ᱦᱩᱭᱮᱱᱟ, ᱚᱸᱰᱮ ᱫᱚ ᱞᱟᱠᱷ ᱞᱟᱠᱷ ᱦᱚᱲ ᱠᱚ ᱡᱟᱨᱣᱟ ᱞᱮᱱᱟ᱾ ᱟᱨ ᱚᱱᱟ ᱡᱟᱦᱟᱸ ᱚᱱᱟ ᱮᱨᱤᱭᱟ ᱨᱮ ᱥᱠᱩᱞ ᱠᱚᱞᱮᱡᱽ ᱡᱚᱛᱚᱣᱟᱜ ᱪᱟᱹᱞᱩᱜ ᱠᱟᱱᱟ, ᱢᱮᱱᱠᱷᱟᱱ ᱡᱮ ᱦᱮᱢᱚᱱᱛᱚ ᱥᱚᱨᱮᱱ ᱫᱚ ᱟᱵᱚ ᱵᱟᱭ ᱮᱢᱟᱫ ᱵᱚᱱᱟ, ᱢᱟᱱᱮ ᱟᱡᱟᱜ ᱦᱮᱢᱚᱱᱛᱚ ᱥᱚᱨᱮᱱᱟᱜ ᱫᱚ ᱥᱟᱱᱛᱟᱲ ᱥᱮ ᱟᱹᱫᱤᱵᱟᱹᱥᱤ ᱪᱮᱛᱟᱱ ᱨᱮ ᱜᱚᱨᱚᱡᱽ ᱜᱮ ᱵᱟᱹᱱᱩᱜ ᱟᱹᱱᱤᱡ᱾ ᱚᱱᱟ ᱠᱷᱟᱹᱛᱤᱨ ᱛᱮ ᱩᱱᱤ ᱚᱱᱟᱭ ᱱᱟᱠᱚᱪ ᱠᱮᱜᱼᱟᱭ, ᱢᱮᱱ ᱠᱮᱜᱼᱟ ᱡᱮ ᱠᱚᱨᱳᱱᱟ ᱠᱟᱨᱚᱱ ᱛᱮ ᱟᱯᱮ ᱵᱟᱯᱮ ᱢᱤᱴᱤᱝ ᱫᱟᱲᱮᱭᱟᱜᱼᱟ᱾ ᱟᱫᱚ ᱚᱱᱟ ᱫᱚ ᱟᱡᱟᱜ ᱯᱩᱨᱟᱹᱯᱩᱨᱤ ᱵᱟᱦᱱᱟ ᱠᱟᱱᱟ᱾ ᱟᱨ ᱡᱩᱫᱤ ᱚᱸᱰᱮ ᱢᱚᱬᱮ ᱜᱚᱴᱟᱝ ᱨᱟᱡᱽ ᱨᱤᱱ, ᱚᱱᱟ ᱥᱟᱶ ᱥᱟᱞᱠᱷᱟᱱ ᱢᱩᱨᱢᱩ ᱜᱚᱢᱠᱮ ᱛᱤᱠᱤᱱ ᱜᱮ ᱢᱚᱬᱮ ᱜᱚᱴᱟᱝ ᱨᱟᱡᱽ ᱥᱟᱶ ᱱᱮᱯᱟᱞ, ᱵᱷᱩᱴᱟᱱ, ᱵᱟᱝᱞᱟᱫᱮᱥ ᱨᱮᱱ ᱡᱟᱦᱟᱸ ᱯᱟᱨᱴᱤ ᱨᱮᱜᱮ ᱢᱮᱱᱟᱜ ᱠᱚ MLA, MP, ᱩᱱᱠᱩ ᱦᱚᱸᱭ ᱱᱮᱣᱛᱟ ᱟᱠᱟᱫ ᱠᱚᱣᱟ᱾ ᱟᱨᱮ ᱢᱮᱛᱟᱫ ᱠᱚᱣᱟ, "ᱫᱮᱠᱷᱚ, ᱯᱟᱨᱴᱤ ᱫᱚ ᱵᱟᱭ ᱢᱟᱨᱟᱝᱟ, ᱟᱵᱚᱣᱟᱜ ᱵᱷᱟᱥᱟ ᱥᱚᱝᱥᱠᱨᱤᱛᱤ ᱢᱟᱨᱟᱝᱟ᱾" ᱟᱢ ᱴᱷᱤᱠ ᱜᱮᱭᱟ ᱜᱚᱢᱠᱮ, ᱛᱚ 30 ᱮᱯᱨᱤᱞ ᱨᱟᱺᱪᱤ ᱪᱚᱞᱚ ᱢᱟ ᱡᱷᱟᱲᱠᱷᱚᱸᱰ ᱥᱚᱨᱠᱟᱨ ᱵᱟᱭ ᱠᱚᱨᱟᱣ ᱦᱚᱪᱚᱣᱟᱫ ᱯᱮᱭᱟ, ᱛᱚ ᱱᱚᱣᱟ ᱯᱚᱨᱮ ᱥᱮᱸᱜᱮᱞ ᱚᱵᱷᱤᱡᱟᱱ ᱪᱮᱫ ᱱᱚᱣᱟ ᱨᱟᱹᱞᱤ ᱵᱟᱠᱷᱨᱟ ᱛᱮ ᱪᱮ ᱱᱚᱣᱟ ᱚᱵᱷᱤᱡᱟᱱ ᱪᱟᱹᱞᱩ ᱫᱚᱦᱚ ᱵᱟᱠᱷᱨᱟ ᱛᱮ ᱪᱮᱫ ᱢᱟᱱᱮ ᱟᱨᱚ ᱥᱴᱮᱯ ᱮ ᱤᱫᱤ ᱟᱠᱟᱫᱼᱟ, ᱚᱱᱟ ᱵᱤᱥᱚᱭ ᱛᱮ ᱜᱟᱯᱟᱞᱢᱟᱨᱟᱣ ᱠᱤᱪᱷᱤ ᱚᱱᱠᱟ ᱢᱮᱱᱟᱜᱼᱟ ᱪᱮ ᱚᱱᱠᱟ ᱫᱚ ᱵᱟᱹᱪᱩᱜᱼᱟ? ᱡᱤᱛ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱ ᱡᱮ ᱱᱚᱣᱟ ᱤᱫᱤ ᱠᱟᱛᱮ ᱡᱟᱦᱟᱸ ᱟᱫᱚ 30 ᱮᱯᱨᱤᱞ ᱠᱮᱱᱥᱮᱞ ᱟᱠᱟᱱᱟ, 30 ᱮᱯᱨᱤᱞ ᱨᱟᱺᱪᱤ ᱪᱟᱞᱚ ᱚᱱᱟ ᱫᱚ ᱠᱮᱱᱥᱮᱞ ᱮᱱᱟ, ᱢᱮᱱᱠᱷᱟᱱ ᱟᱵᱚ 30 ᱡᱩᱱ ᱫᱤᱞᱞᱤ ᱪᱟᱞᱚ ᱟᱹᱫᱤᱵᱟᱹᱥᱤ ᱠᱚᱣᱟᱜ ᱤᱭᱟᱹ, ᱢᱟᱱᱮ ᱡᱟᱦᱟᱸ ᱟᱹᱫᱤᱵᱟᱹᱥᱤ ᱠᱚᱣᱟᱜ ᱫᱷᱚᱨᱚᱢ, ᱥᱟᱨᱱᱟ ᱫᱷᱚᱨᱚᱢ, ᱡᱟᱦᱮᱨ ᱜᱟᱲ ᱵᱚᱸᱜᱟ ᱵᱩᱨᱩ, ᱡᱟᱦᱮᱨ ᱜᱟᱲ ᱢᱟᱱᱮ ᱢᱟᱹᱡᱷᱤ ᱠᱚ ᱵᱟᱧᱪᱟᱣ ᱠᱚ ᱞᱟᱹᱜᱤᱫ ᱥᱟᱨᱱᱟ ᱫᱷᱚᱨᱚᱢ ᱠᱳᱰ ᱱᱤᱛ ᱫᱷᱟᱹᱵᱤᱡ ᱟᱵᱚ ᱵᱟᱵᱚ ᱢᱟᱱᱚᱛ ᱧᱟᱢ ᱟᱠᱟᱫ, ᱚᱱᱟ ᱞᱟᱹᱜᱤᱫ ᱛᱮ 30 ᱡᱩᱱ 2022 ᱫᱤᱞᱞᱤ ᱪᱚᱞᱚ, ᱱᱚᱣᱟ ᱫᱚ ᱴᱷᱟᱹᱣᱠᱟᱹ ᱟᱠᱟᱱᱟ᱾ ᱟᱨ ᱡᱟᱦᱟᱸ ᱪᱮ ᱟᱵᱚ ᱥᱟᱞᱟᱜ ᱫᱷᱳᱠᱟᱵᱟᱡᱤ ᱠᱟᱹᱢᱤ ᱟᱠᱟᱫ ᱟᱹᱫᱤᱵᱟᱹᱥᱤ ᱠᱚ ᱪᱮᱛᱟᱱ ᱨᱮ ᱦᱮᱢᱚᱱᱛᱚ ᱥᱚᱨᱮᱱ ᱟᱨ ᱨᱟᱸᱪᱤ ᱨᱤᱱ ᱯᱨᱚᱥᱟᱥᱚᱱ, ᱟᱫᱚ ᱩᱱᱠᱩ ᱞᱟᱹᱜᱤᱫ ᱦᱚᱸ ᱟᱵᱚ ᱜᱚᱢᱠᱮ 100 ᱠᱳᱴᱤ ᱠᱚᱨᱳᱲ ᱴᱟᱠᱟ ᱨᱮᱭᱟᱜ ᱢᱟᱱᱦᱟᱹᱱᱤ ᱠᱮᱥ ᱮ ᱞᱟᱜᱟᱣ ᱟᱠᱟᱫᱼᱟ᱾ ᱡᱮ ᱟᱫᱚ ᱱᱚᱣᱟ ᱦᱚᱸ ᱩᱱᱤ, ᱢᱟᱱᱮ ᱟᱵᱚ ᱡᱷᱟᱲᱠᱷᱚᱸᱰ ᱯᱨᱚᱥᱟᱥᱚᱱ ᱡᱮᱦᱮᱛᱩ ᱟᱡ ᱵᱟᱭ ᱮᱢᱟᱫ ᱵᱚᱱᱟ, ᱱᱚᱣᱟ ᱱᱚᱴᱚᱝᱠᱤ ᱠᱟᱹᱢᱤ ᱠᱮᱜᱼᱟᱭ, ᱟᱫᱚ ᱚᱱᱟ ᱦᱤᱥᱟᱹᱵ ᱛᱮ ᱟᱡ ᱱᱚᱣᱟ ᱦᱟᱭᱠᱳᱨᱴ ᱨᱮ ᱠᱮᱥ ᱠᱟᱛᱮ ᱨᱮᱦᱚᱸ ᱜᱮ ᱟᱵᱚ ᱢᱤᱫᱴᱟᱝ ᱫᱤᱱᱮ ᱮᱢᱚᱜᱼᱟ ᱟᱨ ᱟᱵᱚ ᱱᱤᱦᱟᱹᱛᱤ ᱵᱚ ᱢᱤᱴᱤᱝᱟ ᱟᱨ ᱱᱚᱣᱟ ᱟᱵᱚ ᱢᱚᱬᱮ ᱜᱚᱴᱟᱝ ᱨᱟᱡᱽ ᱨᱤᱱ ᱵᱚ ᱟᱹᱜᱩ ᱠᱚᱣᱟ᱾ ᱟᱫᱚ ᱱᱚᱣᱟ ᱫᱚ ᱡᱟᱹᱨᱤ ᱛᱟᱦᱮᱸ ᱟᱠᱟᱱ ᱜᱮᱭᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡᱟᱜ, ᱟᱫᱚ ᱚᱱᱟ ᱦᱤᱥᱟᱹᱵ ᱛᱮ ᱟᱡ ᱱᱚᱣᱟ ᱦᱟᱭᱠᱳᱨᱴ ᱨᱮ ᱠᱮᱥ ᱠᱟᱛᱮ ᱨᱮᱦᱚᱸ ᱜᱮ ᱟᱵᱚ ᱢᱤᱫᱴᱟᱝ ᱫᱤᱱᱮ ᱮᱢᱚᱜᱼᱟ ᱟᱨ ᱟᱵᱚ ᱱᱤᱦᱟᱹᱛᱤ ᱵᱚ ᱢᱤᱴᱤᱝᱟ ᱟᱨ ᱱᱚᱣᱟ ᱟᱵᱚ ᱢᱚᱬᱮ ᱜᱚᱴᱟᱝ ᱨᱟᱡᱽ ᱨᱤᱱ ᱵᱚ ᱟᱹᱜᱩ ᱠᱚᱣᱟ᱾ ᱟᱫᱚ ᱱᱚᱣᱟ ᱫᱚ ᱡᱟᱹᱨᱤ ᱛᱟᱦᱮᱸ ᱟᱠᱟᱱ ᱜᱮᱭᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡᱟᱜ 30 ᱡᱩᱱ ᱫᱤᱞᱞᱤ ᱪᱟᱞᱚ, ᱱᱚᱣᱟ ᱫᱚ ᱯᱩᱨᱟᱹ, ᱱᱚᱣᱟ ᱞᱟᱹᱜᱤᱫ ᱯᱩᱨᱟᱹ ᱛᱮᱭᱟᱨᱤ ᱨᱮ ᱢᱮᱱᱟᱜ ᱞᱮᱭᱟ, ᱥᱟᱯᱲᱟᱣ ᱨᱮ ᱢᱮᱱᱟᱜ ᱞᱮᱭᱟ ᱟᱨ ᱡᱚᱛᱚ ᱜᱮ ᱟᱨᱦᱚᱸ ᱞᱮ ᱪᱟᱞᱟᱜᱼᱟ᱾ ᱟᱨ ᱟᱵᱚ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ, ᱥᱟᱨᱱᱟ ᱫᱷᱚᱨᱚᱢ, ᱚᱱᱟ ᱦᱚᱸ ᱟᱞᱮ ᱞᱮ ᱠᱚᱞᱚᱢ ᱠᱳᱰ ᱦᱚᱪᱚᱭᱟ ᱱᱚᱣᱟ ᱞᱟᱹᱜᱤᱫ 30 ᱡᱩᱱ ᱫᱤᱞᱞᱤ ᱪᱟᱞᱚ᱾